ᱪᱮᱫᱟᱜ ᱥᱮ ᱢᱮᱱ ᱟᱠᱚ ᱡᱮ ᱱᱚᱣᱟ ᱫᱷᱟᱹᱨᱛᱤ ᱨᱮ ᱡᱩᱫᱤ ᱯᱟᱹᱦᱤᱞ ᱡᱩᱫᱤ ᱡᱟᱦᱟᱸᱭ ᱵᱷᱚᱜᱚᱵᱟᱱ ᱢᱮᱱᱟᱜ ᱠᱚᱣᱟ, ᱡᱮ ᱯᱟᱹᱦᱤᱞ ᱡᱩᱫᱤ ᱡᱟᱦᱟᱸᱭ ᱵᱚᱸᱜᱟ ᱵᱩᱨᱩ ᱢᱮᱱᱟᱜ ᱠᱚᱣᱟ, ᱩᱱᱠᱩ ᱫᱚ ᱜᱚ ᱵᱟᱵᱟ ᱠᱟᱱᱟ ᱠᱚ᱾ ᱚᱱᱟ ᱤᱭᱟᱹᱛᱮ ᱡᱟᱦᱟᱸ ᱛᱤᱱᱟᱹᱜ ᱜᱮ ᱚᱱᱠᱟ ᱯᱮ ᱦᱩᱫᱤᱥᱮᱫ ᱛᱟᱵᱚᱱᱟ, ᱡᱟᱦᱟᱸ ᱛᱤᱱᱟᱹᱜ ᱜᱮ ᱱᱤᱛᱚᱜ ᱥᱟᱱᱟᱢ ᱯᱚᱨᱤᱵᱟᱨ ᱨᱮᱜᱮ ᱱᱚᱝᱠᱟᱧ ᱟᱠᱥᱟᱨᱤᱧ ᱧᱮᱞᱮᱜᱼᱟ, ᱵᱟᱹᱦᱩ ᱠᱩᱲᱤ ᱦᱚᱸ ᱡᱮ ᱜᱚ ᱵᱟᱵᱟ ᱴᱷᱮᱡ ᱠᱚ ᱠᱷᱚᱡᱚᱜᱼᱟ ᱡᱮ ᱫᱮᱱ ᱚᱱᱟ ᱯᱮᱱᱥᱚᱱ ᱯᱚᱭᱥᱟ ᱤᱢᱟᱹᱧ ᱢᱮ, ᱛᱚᱵᱮ ᱛᱚ ᱡᱚᱢᱤᱧ ᱮᱢᱟᱢᱟ᱾ ᱛᱟᱦᱞᱮ ᱟᱢ ᱦᱚᱸ ᱚᱱᱠᱟ ᱠᱚ ᱢᱮᱛᱟᱢᱟ, ᱟᱢᱨᱮᱱ ᱜᱤᱫᱽᱨᱟᱹ ᱚᱱᱠᱟ ᱠᱚ ᱢᱮᱛᱟᱢᱟ ᱡᱮ, "ᱮ ᱜᱚ, ᱫᱮᱱ ᱯᱚᱭᱥᱟ ᱤᱢᱟᱹᱧ ᱢᱮ, ᱛᱚᱵᱮ ᱡᱚᱢᱤᱧ ᱮᱢᱟᱢᱟ᱾" ᱪᱮᱫ ᱱᱚᱣᱟ ᱫᱚ ᱦᱳᱴᱮᱞ ᱨᱮᱠᱚ ᱡᱚᱢ ᱫᱟ ᱜᱚ ᱵᱟᱵᱟ? ᱥᱟᱱᱟᱢ ᱠᱚᱜᱮ ᱡᱚᱦᱟᱨ, ᱥᱟᱱᱛᱟᱲᱤ ᱟᱲᱟᱝ ᱨᱮᱧ ᱟᱛᱟᱝ ᱫᱟᱨᱟᱢᱮᱫ ᱯᱮᱭᱟ᱾ ᱛᱚ ᱵᱚᱭᱦᱟ ᱠᱚ, ᱛᱮᱦᱮᱧ ᱫᱚ ᱢᱤᱫᱴᱮᱱ ᱟᱵᱚᱣᱟᱜ ᱜᱷᱟᱨᱚᱸᱡᱽ ᱨᱮᱱᱟᱜ ᱠᱟᱛᱷᱟ ᱜᱤᱧ ᱨᱟᱠᱟᱵᱮᱫ ᱛᱟᱵᱚᱱᱟ, ᱡᱟᱦᱟᱸ ᱫᱚ ᱟᱹᱰᱤᱜᱟᱱ ᱜᱷᱟᱨᱚᱸᱡᱽ ᱨᱮ ᱱᱚᱝᱠᱟ ᱦᱩᱭᱩᱜ ᱠᱟᱱᱟ ᱟᱨ ᱱᱚᱣᱟ ᱫᱚ ᱵᱟᱝ ᱦᱩᱭᱩᱜ ᱞᱟᱹᱠᱛᱤ ᱠᱟᱱᱟ᱾ ᱟᱹᱰᱤᱜᱟᱱ ᱜᱷᱟᱨᱚᱸᱡᱽ ᱨᱮᱧ ᱪᱟᱞᱟᱣ ᱠᱟᱱᱟ ᱟᱨ ᱱᱚᱝᱠᱟᱧ ᱧᱮᱞ ᱟᱠᱟᱫᱼᱟ᱾ ᱟᱨ ᱟᱞᱮ ᱟᱥᱯᱟᱥ ᱨᱮᱦᱚᱸ ᱟᱹᱰᱤᱜᱟᱱ ᱜᱷᱟᱨᱚᱸᱡᱽ ᱨᱮ ᱱᱚᱝᱠᱟ ᱢᱮᱱᱟᱜᱼᱟ, ᱟᱨ ᱥᱟᱶᱛᱮ ᱵᱟᱦᱨᱮᱧ ᱡᱟᱦᱟᱸᱧ ᱫᱟᱬᱟ ᱟᱠᱟᱫ, ᱚᱱᱟ ᱠᱚᱨᱮ ᱦᱚᱸ ᱱᱚᱝᱠᱟ ᱦᱩᱭᱩᱜ ᱠᱟᱱᱟ, ᱡᱟᱦᱟᱸ ᱫᱚ ᱵᱟᱝ ᱦᱩᱭᱩᱜ ᱞᱟᱹᱠᱛᱤ ᱠᱟᱱᱟ᱾ ᱪᱮᱫᱟᱜ ᱥᱮ ᱟᱢ ᱡᱩᱫᱤ ᱱᱤᱛᱚᱜ ᱩᱱᱤ ᱥᱟᱞᱟᱜ ᱱᱚᱝᱠᱟᱢ ᱥᱩᱞᱩᱠᱚᱜᱼᱟ ᱥᱮ ᱱᱚᱝᱠᱟᱢ ᱵᱮᱵᱚᱦᱟᱨᱮᱜᱼᱟ, ᱛᱚ ᱛᱟᱭᱚᱢ ᱛᱮ ᱟᱢ ᱥᱟᱞᱟᱜ ᱦᱚᱸ ᱚᱱᱠᱟ ᱠᱚ ᱵᱮᱵᱚᱦᱟᱨᱟ, ᱥᱮ ᱟᱨᱦᱚᱸ ᱟᱢᱨᱮᱱ ᱠᱚᱲᱟ ᱟᱢ ᱥᱟᱞᱟᱜ ᱡᱟᱦᱟᱸᱭ ᱵᱮᱵᱚᱦᱟᱨᱟ, ᱩᱱᱤ ᱥᱟᱞᱟᱜ ᱦᱚᱸ ᱟᱨᱦᱚᱸ ᱚᱱᱠᱟ ᱜᱮᱠᱚ ᱵᱮᱵᱚᱦᱟᱨᱟ᱾ ᱱᱚᱝᱠᱟ ᱦᱩᱭᱩᱜ ᱠᱟᱱᱟ᱾ ᱛᱚ ᱱᱚᱣᱟ ᱫᱚ ᱵᱟᱝ ᱦᱩᱭᱩᱜ ᱞᱟᱹᱠᱛᱤ ᱠᱟᱱᱟ᱾ ᱱᱚᱣᱟ ᱵᱟᱵᱚᱫ ᱛᱮ ᱛᱮᱦᱮᱧ ᱵᱚᱱ ᱜᱟᱞᱢᱟᱨᱟᱣᱟ᱾ ᱛᱚ ᱪᱮᱫ ᱵᱚᱱ ᱜᱟᱞᱢᱟᱨᱟᱣᱟ, ᱱᱚᱣᱟ ᱞᱟᱹᱜᱤᱫ ᱛᱮ ᱱᱚᱣᱟ ᱵᱷᱤᱰᱤᱭᱳ ᱯᱩᱨᱟᱹ ᱧᱮᱞ ᱛᱟᱵᱚᱱ ᱯᱮ, ᱵᱟᱝᱠᱷᱟᱱ ᱦᱟᱸᱜ ᱵᱟᱯᱮ ᱵᱩᱡᱷᱟᱹᱣ ᱧᱟᱢ ᱫᱟᱲᱮᱭᱟᱜᱼᱟ᱾ ᱛᱚ ᱠᱟᱛᱷᱟ ᱫᱚ ᱱᱚᱣᱟ ᱠᱟᱱᱟ ᱵᱚᱭᱦᱟ, ᱡᱮ ᱟᱵᱚ ᱡᱟᱦᱟᱸ ᱜᱮ ᱟᱵᱚ ᱠᱟᱹᱴᱤᱡ ᱠᱷᱚᱱ ᱵᱚᱱ ᱦᱟᱨᱟᱜ ᱠᱟᱱᱟ, ᱠᱟᱹᱴᱤᱡ ᱠᱷᱚᱱ ᱟᱵᱚ ᱵᱚᱱ ᱦᱟᱨᱟᱜ ᱠᱟᱱᱟ, ᱛᱚ ᱟᱵᱚᱨᱮᱱ ᱜᱚ ᱵᱟᱵᱟ ᱱᱤᱱᱟᱹᱜ ᱠᱚ ᱫᱩᱞᱟᱹᱲᱮᱫ ᱵᱚᱱᱟ, ᱱᱤᱱᱟᱹᱜ ᱠᱚ ᱫᱩᱞᱟᱹᱲᱮᱫ ᱵᱚᱱᱟ ᱦᱟᱨᱟ ᱞᱟᱹᱜᱤᱫ ᱛᱮ᱾ ᱪᱮᱫᱟᱜ ᱥᱮ ᱩᱱᱠᱩ ᱠᱚ ᱢᱮᱱᱮᱫᱼᱟ ᱡᱮ ᱥᱟᱫᱷᱮᱨ ᱵᱮᱴᱟ ᱠᱟᱱᱟᱭ, ᱟᱨ ᱢᱚᱡᱽ ᱜᱮ ᱩᱱᱠᱩ ᱠᱚ ᱦᱮᱣ ᱠᱟᱛᱮ ᱠᱚ ᱦᱟᱨᱟᱭᱮᱫ ᱵᱚᱱᱟ, ᱢᱚᱡᱽ ᱜᱮᱠᱚ ᱡᱚᱢ ᱧᱩ ᱦᱚᱪᱚᱭᱮᱫ ᱵᱚᱱᱟ, ᱟᱨ ᱢᱚᱡᱽ ᱜᱮ ᱟᱵᱚ ᱠᱚ ᱦᱟᱨᱟᱭᱮᱫ ᱵᱚᱱᱟ ᱠᱚ᱾ ᱚᱱᱟ ᱥᱟᱶᱛᱮ ᱡᱟᱦᱟᱸᱭ ᱠᱚ ᱡᱩᱫᱤ ᱯᱩᱭᱥᱟᱹ ᱡᱩᱫᱤ ᱠᱩᱲᱟᱹᱜ ᱠᱟᱱ ᱛᱟᱠᱚᱣᱟ, ᱛᱚ ᱩᱱᱠᱩ ᱯᱟᱲᱦᱟᱣ ᱦᱚᱸᱠᱚ ᱯᱟᱲᱦᱟᱣ ᱦᱚᱪᱚᱭᱮᱫ ᱵᱚᱱᱟ, ᱟᱨ ᱯᱟᱲᱦᱟᱣ ᱠᱟᱛᱮ ᱞᱟᱹᱴᱩ ᱦᱚᱲ ᱛᱮᱭᱟᱨ ᱨᱮᱱᱟᱜ ᱟᱵᱚ ᱠᱚ ᱠᱩᱨᱩᱢᱩᱴᱩᱭᱮᱫᱟ᱾ ᱢᱮᱱᱠᱷᱟᱱ ᱱᱚᱝᱠᱟ ᱧᱮᱞᱚᱜ ᱠᱟᱱᱟ ᱵᱚᱭᱦᱟ ᱠᱚ, ᱡᱚᱠᱷᱚᱱ ᱡᱮᱢᱚᱱ ᱜᱮ ᱡᱮ ᱜᱚ ᱵᱟᱵᱟ ᱡᱮᱢᱚᱱ ᱫᱟᱲᱮ ᱟᱹᱫᱷᱤᱜ ᱠᱟᱱ ᱛᱟᱠᱚᱣᱟ ᱟᱨ ᱟᱵᱚ ᱠᱟᱢᱟᱣ ᱵᱚᱱ ᱮᱦᱚᱵ ᱮᱫᱟ, ᱛᱚ ᱟᱵᱚ ᱜᱚ ᱵᱟᱵᱟ ᱵᱟᱵᱚᱱ ᱧᱮᱞᱮᱫ ᱠᱚᱣᱟ᱾ ᱱᱚᱣᱟ ᱟᱹᱰᱤ ᱜᱟᱱ ᱯᱚᱨᱤᱵᱟᱨ ᱨᱮ ᱱᱚᱝᱠᱟᱧ ᱧᱮᱞᱮᱫᱼᱟ᱾ ᱢᱮᱱᱠᱷᱟᱱ ᱵᱚᱭᱦᱟ ᱠᱚ, ᱱᱚᱝᱠᱟ ᱫᱚ ᱵᱟᱝ ᱞᱟᱹᱠᱛᱤ ᱠᱟᱱᱟ᱾ ᱟᱨ ᱱᱚᱝᱠᱟ ᱡᱩᱫᱤ ᱵᱚᱱ ᱠᱟᱹᱢᱤᱭᱟ, ᱛᱚ ᱦᱩᱭ ᱫᱟᱲᱮᱭᱟᱜᱼᱟ ᱡᱮ ᱟᱵᱚ ᱡᱩᱫᱤ ᱩᱱᱠᱩ ᱞᱟᱹᱜᱤᱫ ᱵᱟᱹᱲᱤᱡ ᱵᱚᱱ ᱠᱟᱹᱢᱤᱭᱮᱫᱟ ᱩᱱᱠᱩ ᱥᱟᱶᱛᱮ, ᱛᱚ ᱟᱵᱚ ᱥᱟᱶᱛᱮ ᱦᱚᱸ ᱵᱟᱹᱲᱤᱡ ᱦᱩᱭ ᱫᱟᱲᱮᱭᱟᱜᱼᱟ᱾ ᱪᱮᱫᱟᱜ ᱥᱮ ᱟᱢ ᱡᱚᱠᱷᱚᱱ ᱟᱢ ᱵᱟᱵᱟ ᱥᱟᱞᱟᱜ ᱡᱩᱫᱤ ᱵᱮᱵᱚᱦᱟᱨᱮ ᱧᱮᱞᱮᱫ ᱢᱮᱭᱟ ᱟᱢᱨᱮᱱ ᱜᱤᱫᱽᱨᱟᱹ ᱡᱚᱠᱷᱚᱱ, ᱛᱚ ᱩᱱᱤ ᱦᱚᱸᱛᱚ ᱚᱱᱠᱟ ᱜᱮ ᱪᱮᱫᱟᱭ ᱡᱮ ᱤᱧ ᱵᱟᱵᱟ ᱪᱮᱫ ᱞᱮᱠᱟ, ᱤᱧ ᱨᱮᱱ ᱜᱚᱲᱚᱢ ᱵᱟᱵᱟ ᱟᱨ ᱜᱚᱲᱚᱢ ᱟᱭᱳ ᱥᱟᱞᱟᱜ ᱮ ᱵᱮᱵᱷᱟᱨ ᱞᱮᱫᱟ, ᱚᱱᱠᱟ ᱜᱮ ᱤᱧ ᱦᱚᱸᱧ ᱵᱮᱵᱷᱟᱨᱟ᱾ ᱛᱚ ᱚᱱᱟ ᱠᱷᱟᱹᱛᱤᱨ ᱛᱮ ᱚᱱᱠᱟ ᱫᱚ ᱵᱟᱝ ᱞᱟᱹᱠᱛᱤ ᱠᱟᱱᱟ᱾ ᱟᱨ ᱵᱚᱭᱦᱟ ᱠᱚ, ᱟᱥᱚᱞ ᱠᱟᱛᱷᱟ ᱫᱚ ᱛᱮᱦᱮᱧᱟᱜ ᱫᱚ ᱱᱚᱣᱟ ᱠᱟᱱ ᱛᱟᱵᱚᱱᱟ ᱡᱮ ᱡᱟᱦᱟᱸ ᱱᱮᱛᱟᱨ ᱢᱟ ᱥᱚᱨᱠᱟᱨ ᱱᱚᱣᱟᱭ ᱢᱮᱱᱮᱫᱼᱟ ᱡᱮ ᱱᱮᱛᱟᱨ ᱜᱚ-ᱵᱟᱵᱟ ᱵᱟᱠᱚ ᱧᱮᱞᱮᱫ ᱠᱚᱣᱟ, ᱜᱚ-ᱵᱟᱵᱟ ᱢᱚᱡᱽ ᱛᱮ ᱵᱟᱠᱚ ᱧᱮᱞᱮᱫ ᱠᱚᱣᱟ, ᱚᱱᱟᱛᱮ ᱟᱹᱰᱤᱜᱟᱱ ᱡᱟᱭᱜᱟ ᱨᱮ ᱟᱱᱟᱛᱷ ᱟᱥᱨᱚᱢᱮ, ᱟᱱᱟᱛᱷ ᱟᱥᱨᱚᱢ ᱫᱚ ᱵᱟᱝ, ᱵᱨᱤᱫᱽᱫᱷᱟ ᱟᱥᱨᱚᱢᱮ ᱠᱷᱩᱞᱟᱹᱣ ᱟᱠᱟᱫ ᱛᱟᱵᱚᱱᱟ, ᱡᱟᱦᱟᱸ ᱨᱮᱫᱚ ᱟᱢ ᱡᱟᱦᱟᱸᱭ ᱜᱚ-ᱵᱟᱵᱟ ᱡᱩᱫᱤ ᱵᱟᱠᱚ ᱧᱮᱞᱮᱫ ᱠᱚᱣᱟ, ᱛᱚ ᱩᱱᱠᱩ ᱚᱸᱰᱮ ᱪᱟᱞᱟᱣ ᱠᱟᱛᱮ ᱠᱚ ᱛᱟᱦᱮᱸ ᱫᱟᱲᱮᱭᱟᱜᱼᱟ ᱟᱨ ᱥᱚᱨᱠᱟᱨ ᱚᱸᱰᱮ ᱡᱚᱢ ᱧᱩ ᱦᱚᱸᱭ ᱮᱢᱟ ᱠᱚ ᱠᱟᱱᱟ᱾ ᱛᱚ ᱱᱚᱣᱟ ᱦᱚᱸ ᱢᱤᱫᱴᱮᱱ ᱠᱟᱱᱟ᱾ ᱟᱨ ᱚᱱᱟ ᱥᱟᱶᱛᱮ ᱱᱤᱛᱚᱜ ᱜᱚᱴᱟ ᱜᱮ ᱧᱮᱞᱚᱜ ᱠᱟᱱᱟ ᱡᱮ ᱥᱟᱱᱟᱢ ᱡᱟᱹᱛᱤ ᱨᱮᱱ ᱜᱮ, ᱞᱟᱦᱟ ᱫᱚ ᱡᱟᱦᱟᱸᱭ ᱠᱟᱹᱴᱤᱡ ᱡᱟᱹᱛᱤ ᱠᱚ ᱛᱟᱦᱮᱸ ᱠᱟᱱᱟ, ᱡᱟᱦᱟᱸᱭ ᱨᱮᱸᱜᱮᱡ ᱡᱟᱹᱛᱤ ᱠᱚ ᱛᱟᱦᱮᱸ ᱠᱟᱱᱟ, ᱩᱱᱠᱩ ᱨᱮᱱ ᱦᱟᱲᱟᱢ ᱵᱩᱲᱦᱤ ᱜᱮ ᱯᱮᱱᱥᱚᱱᱮ ᱮᱢᱟ ᱠᱚ ᱠᱟᱱ ᱛᱟᱦᱮᱸᱫ ᱥᱚᱨᱠᱟᱨ ᱥᱮᱫ ᱠᱷᱚᱱ᱾ ᱢᱮᱱᱠᱷᱟᱱ ᱱᱤᱛᱚᱜ ᱫᱚ ᱧᱮᱞᱚᱜ ᱠᱟᱱᱟ ᱡᱮ ᱥᱟᱱᱟᱢ ᱜᱮ ᱯᱮᱱᱥᱚᱱᱮ ᱮᱢᱟ ᱠᱚ ᱠᱟᱱᱟ, ᱪᱟᱦᱮ ᱟᱹᱫᱤᱵᱟᱹᱥᱤ ᱠᱟᱱᱟ, ᱪᱟᱦᱮ ᱜᱮᱨ ᱟᱹᱫᱤᱵᱟᱹᱥᱤ, ᱡᱟᱦᱟᱸ ᱡᱟᱹᱛᱤ ᱠᱟᱱ ᱜᱮ, ᱥᱟᱱᱟᱢ ᱜᱮ ᱱᱤᱛᱚᱜ ᱯᱮᱱᱥᱚᱱᱮ ᱮᱢᱟ ᱠᱚ ᱠᱟᱱᱟ᱾ ᱟᱨ ᱚᱱᱟ ᱠᱷᱟᱹᱛᱤᱨ ᱛᱮ ᱩᱱᱠᱩ ᱠᱚ ᱱᱟᱥᱮᱱᱟᱜ ᱴᱷᱤᱠ ᱛᱮ ᱢᱮᱱᱟᱜ ᱠᱚᱣᱟ᱾ ᱪᱮᱫᱟᱜ ᱥᱮ ᱦᱟᱲᱟᱢ ᱵᱩᱲᱦᱤ ᱥᱚᱢᱚᱭ ᱟᱭᱢᱟ ᱠᱤᱪᱷᱩ ᱩᱱᱠᱩ ᱫᱤᱠᱠᱟᱛ ᱛᱟᱦᱮᱱ ᱛᱟᱠᱚ ᱛᱟᱦᱮᱱᱟ, ᱡᱮ ᱩᱱᱠᱩ ᱡᱚᱢ ᱢᱟ ᱡᱟᱦᱟᱸ ᱠᱚᱨᱮ ᱠᱚ ᱮᱢᱟ ᱠᱚ ᱜᱮᱭᱟ, ᱢᱮᱱᱠᱷᱟᱱ ᱡᱚᱢ ᱮᱢ ᱠᱟᱛᱮ ᱦᱚᱸ ᱥᱚᱢᱚᱭ ᱨᱮ ᱨᱮᱸᱜᱮᱡᱮᱭᱟ, ᱢᱮᱱᱠᱷᱟᱱ ᱡᱚᱠᱷᱚᱱ ᱩᱱ ᱜᱷᱟᱹᱲᱤᱡ ᱵᱟᱭ ᱧᱟᱢᱟ ᱡᱟᱦᱟᱱᱟᱜ ᱡᱚᱢ, ᱛᱚ ᱦᱟᱱᱟ ᱱᱚᱣᱟ ᱠᱚ ᱠᱤᱨᱤᱧ ᱟᱹᱜᱩ ᱠᱟᱛᱮ ᱡᱚᱢ ᱫᱟᱲᱮᱭᱟᱜᱼᱟ᱾ ᱟᱨ ᱥᱮ ᱡᱟᱦᱟᱱᱟᱜ ᱜᱮ ᱠᱟᱹᱴᱤᱡ ᱢᱟᱹᱴᱤᱡ ᱠᱷᱚᱨᱪᱟ ᱩᱱᱤᱭᱟᱜ ᱛᱟᱦᱮᱱ ᱛᱟᱭᱟ, ᱪᱟ ᱠᱚᱦᱚᱸ ᱠᱚ ᱧᱩᱭ ᱛᱟᱦᱮᱱᱟ ᱦᱟᱲᱟᱢ ᱵᱩᱲᱦᱤ ᱦᱚᱲ ᱫᱚ, ᱚᱱᱟ ᱪᱟ ᱠᱚᱦᱚᱸ ᱦᱟᱛᱟᱣ ᱠᱟᱛᱮ ᱟᱹᱜᱩ ᱫᱟᱲᱮᱭᱟᱜᱼᱟ ᱟᱨ ᱚᱱᱟ ᱠᱚ ᱡᱚᱢ ᱧᱩ ᱫᱟᱲᱮᱭᱟᱜᱼᱟ, ᱥᱮ ᱟᱭᱟᱜ ᱨᱮᱸᱜᱮᱡ ᱮ ᱢᱮᱴᱟᱣ ᱫᱟᱲᱮᱭᱟᱜᱼᱟ, ᱥᱮ ᱟᱡ ᱨᱟᱹᱥᱠᱟᱹ ᱛᱮ ᱛᱟᱦᱮᱱ ᱞᱟᱹᱜᱤᱫ ᱚᱱᱟ ᱫᱚ ᱥᱚᱨᱠᱟᱨ ᱯᱚᱭᱥᱟᱭ ᱮᱢᱟ ᱠᱚ ᱠᱟᱱᱟ, ᱛᱷᱚᱲᱟ ᱛᱷᱚᱲᱤ ᱯᱮᱱᱥᱚᱱ᱾ ᱢᱮᱱᱠᱷᱟᱱ ᱵᱚᱭᱦᱟ ᱠᱚ, ᱟᱥᱚᱞ ᱠᱟᱛᱷᱟ ᱫᱚ ᱱᱚᱣᱟ ᱠᱟᱱᱟ ᱛᱮᱦᱮᱧᱟᱜ ᱜᱟᱞᱢᱟᱨᱟᱣ ᱨᱮᱱᱟᱜ ᱫᱚ, ᱡᱮ ᱱᱚᱣᱟ ᱨᱮᱦᱚᱸ ᱧᱮᱞ ᱟᱠᱟᱱᱟ ᱡᱮ ᱟᱹᱰᱤ ᱜᱟᱱ ᱡᱟᱦᱟᱸᱭ ᱵᱚᱭᱦᱟ ᱠᱚ ᱛᱟᱦᱮᱱ ᱠᱟᱱᱟ, ᱵᱟᱨ ᱯᱮ ᱵᱚᱭᱦᱟ ᱡᱩᱫᱤ ᱠᱚ ᱛᱟᱦᱮᱱ ᱠᱟᱱᱟ, ᱯᱮ ᱵᱚᱭᱦᱟ ᱡᱩᱫᱤ ᱠᱚ ᱛᱟᱦᱮᱸ ᱠᱟᱱᱟ, ᱟᱨ ᱩᱱᱠᱤᱱ ᱜᱚ-ᱵᱟᱵᱟ ᱢᱮᱱᱟᱜ ᱠᱤᱱᱟ, ᱟᱨ ᱩᱱᱠᱤᱱ ᱡᱩᱫᱤ ᱚᱱᱟ ᱯᱚᱭᱥᱟ ᱡᱩᱫᱤ ᱠᱤᱱ ᱧᱟᱢᱮᱜᱼᱟ, ᱚᱱᱟ ᱥᱚᱨᱠᱟᱨ ᱥᱮᱫ ᱠᱷᱚᱱ ᱡᱩᱫᱤ ᱯᱚᱭᱥᱟ ᱠᱤᱱ ᱧᱟᱢᱮᱜᱼᱟ ᱮᱠ ᱮᱠ 2000 ᱴᱟᱠᱟ, ᱛᱚ ᱚᱱᱟ ᱯᱚᱭᱥᱟ ᱞᱟᱹᱜᱤᱫ ᱩᱱᱠᱩ ᱯᱮ ᱵᱚᱭᱦᱟ ᱛᱟᱞᱟ ᱨᱮᱠᱚ ᱛᱟᱯᱟᱢᱟ᱾ ᱱᱚᱣᱟ ᱠᱚ ᱛᱟᱯᱟᱢᱟ, ᱢᱤᱫᱴᱮᱱ ᱵᱚᱭᱦᱟᱭ ᱢᱮᱱᱟ ᱡᱮ, "ᱤᱧ ᱫᱚ ᱯᱚᱭᱥᱟ ᱵᱟᱢ ᱤᱢᱟᱹᱧ ᱠᱟᱱᱟ, ᱤᱧ ᱫᱚ ᱟᱢ ᱫᱚ ᱡᱚᱢ ᱫᱚ ᱵᱟᱹᱧ ᱮᱢᱟᱢᱟ᱾" ᱛᱚ ᱦᱟᱹᱱᱤ ᱵᱚᱭᱦᱟ ᱦᱚᱸᱭ ᱢᱮᱱᱟ ᱡᱮ, "ᱤᱧ ᱫᱚ ᱯᱚᱭᱥᱟ ᱵᱟᱢ ᱤᱢᱟᱹᱧ ᱠᱟᱱᱟ, ᱤᱧ ᱫᱚ ᱡᱚᱢ ᱫᱚ ᱵᱟᱹᱧ ᱮᱢᱟᱢᱟ᱾" ᱢᱤᱫᱴᱮᱱ ᱵᱟᱹᱦᱩ ᱠᱩᱲᱤ ᱢᱮᱛᱟ ᱠᱤᱱᱟ ᱡᱮ, "ᱟᱵᱮᱱ ᱫᱚ ᱯᱩᱭᱥᱟᱹ ᱫᱚ ᱦᱟᱹᱱᱤ ᱜᱮᱵᱮᱱ ᱮᱢᱟᱭ ᱠᱟᱱᱟ ᱟᱨ ᱤᱧ ᱴᱷᱮᱱ ᱫᱚ ᱡᱚᱢ ᱵᱮᱱ ᱠᱷᱚᱡᱚᱜ ᱠᱟᱱᱟ᱾" ᱛᱚ ᱵᱚᱭᱦᱟ ᱠᱚ, ᱤᱧ ᱫᱚ ᱱᱚᱣᱟ ᱟᱯᱮ ᱴᱷᱮᱱ ᱠᱩᱠᱞᱤᱧ ᱫᱚᱦᱚᱭᱟ ᱡᱮ ᱡᱩᱫᱤ ᱥᱚᱨᱠᱟᱨ ᱡᱩᱫᱤ ᱚᱱᱟ ᱯᱚᱭᱥᱟ ᱡᱩᱫᱤ ᱵᱟᱭ ᱮᱢ ᱠᱮᱠᱤᱱᱟ, ᱛᱟᱦᱞᱮ ᱟᱯᱮ ᱫᱚ ᱡᱚᱢ ᱫᱚ ᱵᱟᱯᱮ ᱮᱢ ᱠᱮᱠᱤᱱᱟ? ᱩᱱᱠᱤᱱ ᱫᱚ ᱪᱮᱫ ᱜᱮ ᱡᱚᱢ ᱵᱟᱯᱮ ᱮᱢ ᱠᱮᱠᱤᱱᱟ? ᱥᱮ ᱦᱟᱲᱟᱢ ᱵᱩᱲᱦᱤ ᱥᱚᱢᱚᱭ ᱟᱭᱢᱟ ᱠᱤᱪᱷᱩ ᱠᱷᱚᱨᱪᱟ ᱛᱟᱦᱮᱱ ᱛᱟᱠᱚ ᱛᱟᱦᱮᱱᱟ, ᱱᱚᱣᱟ ᱦᱚᱸ ᱠᱷᱚᱨᱪᱟ ᱛᱟᱦᱮᱱ ᱛᱟᱠᱚ ᱛᱟᱦᱮᱱᱟ ᱡᱮ ᱩᱱᱠᱩ ᱠᱚ ᱵᱤᱢᱟᱨᱚᱜ ᱛᱟᱦᱮᱱᱟᱠᱚ, ᱰᱟᱸᱰᱟ ᱦᱟᱹᱥᱩ ᱠᱚᱣᱟ, ᱞᱟᱡ ᱦᱟᱹᱥᱩ ᱠᱚᱣᱟ, ᱵᱚᱦᱚᱜ ᱦᱟᱹᱥᱩ ᱠᱚᱣᱟ, ᱛᱚ ᱚᱱᱟᱨᱮ ᱟᱯᱮ ᱫᱚ ᱵᱟᱯᱮ ᱨᱟᱱ ᱦᱚᱪᱚ ᱠᱮᱠᱤᱱ ᱠᱮᱭᱟ ᱛᱟᱦᱞᱮ ᱛᱚ? ᱟᱨ ᱱᱚᱝᱠᱟ ᱜᱮ ᱧᱮᱞᱚᱜ ᱠᱟᱱᱟ ᱱᱤᱛᱚᱜ ᱡᱮ ᱱᱚᱣᱟ ᱠᱚ ᱢᱮᱱᱮᱜᱼᱟ ᱡᱮ ᱩᱱᱤ ᱯᱚᱭᱥᱟᱢ ᱮᱢᱟᱭ ᱠᱟᱱᱟ, ᱛᱟᱞᱟᱭᱤᱡ ᱫᱚ ᱯᱚᱭᱥᱟᱢ ᱮᱢᱟᱭ ᱠᱟᱱᱟ, ᱤᱧ ᱫᱚ ᱪᱮᱫᱟᱜ ᱟᱢ ᱫᱚᱧ ᱨᱟᱱ ᱦᱚᱪᱚ ᱢᱮᱭᱟ? ᱛᱟᱦᱞᱮ ᱟᱢ ᱫᱚ ᱱᱚᱣᱟ ᱞᱟᱹᱜᱤᱫ ᱟᱢ ᱫᱚᱭ ᱦᱟᱨᱟ ᱠᱮᱫ ᱢᱮᱭᱟ, ᱠᱟᱹᱴᱤᱡ ᱠᱷᱚᱱ ᱦᱟᱨᱟ ᱠᱮᱫ ᱢᱮᱭᱟᱭ, ᱵᱟᱯᱞᱟ ᱠᱮᱫ ᱢᱮᱭᱟᱭ᱾ ᱟᱨ ᱡᱟᱦᱟᱸᱭ ᱠᱚᱢᱟ ᱜᱚᱲᱚᱢ ᱜᱤᱫᱽᱨᱟᱹ ᱦᱚᱸᱠᱚ ᱧᱮᱞ ᱟᱠᱚ ᱠᱟᱱ, ᱢᱮᱱᱠᱷᱟᱱ ᱱᱚᱣᱟ ᱟᱵᱚᱨᱮᱱ ᱦᱚᱲ ᱠᱚ ᱵᱟᱠᱚ ᱦᱩᱫᱤᱥᱮᱫ ᱛᱟᱵᱚᱱᱟ, ᱱᱚᱝᱠᱟ ᱠᱚ ᱢᱮᱱᱮᱫ ᱛᱟᱵᱚᱱᱟ ᱡᱮ ᱩᱱᱤ ᱯᱚᱭᱥᱟᱢ ᱮᱢᱟᱭ ᱠᱟᱱᱟ, ᱤᱧ ᱫᱚ ᱡᱚᱢ ᱵᱟᱹᱧ ᱮᱢᱟᱢᱟ᱾ ᱟᱨ ᱚᱫᱷᱤᱠᱛᱟᱨ ᱱᱚᱣᱟ ᱧᱮᱞᱚᱜ ᱠᱟᱱᱟ ᱵᱚᱭᱦᱟ ᱠᱚ, ᱱᱤᱛ ᱯᱚᱭᱥᱟ ᱠᱚ ᱧᱟᱢᱮᱫ ᱠᱷᱟᱱ ᱪᱮᱫ ᱠᱚ ᱢᱮᱛᱟ ᱠᱚ ᱠᱟᱱᱟ ᱡᱮ, "ᱮ ᱵᱟᱵᱟ, ᱟᱵᱮᱱ ᱯᱚᱭᱥᱟ ᱵᱮᱱ ᱧᱟᱢ ᱮᱫᱟ, ᱚᱱᱟᱛᱮ ᱨᱟᱱ ᱦᱚᱪᱚᱜ ᱵᱮᱱ᱾" ᱟᱨ ᱵᱟᱹᱦᱩ ᱠᱩᱲᱤ ᱦᱚᱸ ᱱᱚᱣᱟᱭ ᱢᱮᱱᱟ, "ᱟᱵᱮᱱ ᱫᱚ ᱯᱚᱭᱥᱟ ᱵᱮᱱ ᱧᱟᱢ ᱮᱫᱟ, ᱚᱱᱟ ᱛᱮᱵᱮᱱ ᱪᱤᱠᱟᱹᱭᱮᱫᱟ? ᱟᱹᱞᱤᱧ ᱯᱚᱭᱥᱟ ᱵᱮᱱ ᱠᱚᱭᱮᱫ ᱞᱤᱧᱟᱹ, ᱱᱚᱰᱮ ᱰᱚᱠᱴᱚᱨᱮ ᱦᱮᱡ ᱟᱠᱟᱱᱟ, ᱛᱚ ᱚᱱᱟ ᱯᱚᱭᱥᱟ ᱩᱰᱩᱠ ᱠᱟᱛᱮ ᱮᱢ ᱵᱮᱱ᱾" ᱢᱮᱱᱠᱷᱟᱱ ᱵᱚᱭᱦᱟ ᱠᱚ, ᱤᱧ ᱱᱚᱣᱟ ᱠᱟᱛᱷᱟᱧ ᱢᱮᱛᱟ ᱯᱮᱭᱟ ᱡᱮ ᱡᱩᱫᱤ ᱥᱚᱨᱠᱟᱨ ᱵᱟᱭ ᱮᱢᱟ ᱠᱚ ᱠᱮᱭᱟ, ᱛᱚᱵᱮ ᱠᱷᱟᱱ ᱫᱚ ᱟᱯᱮ ᱫᱚ ᱪᱮᱫ ᱵᱟᱯᱮ ᱨᱟᱱ ᱦᱚᱪᱚ ᱠᱮᱠᱚ ᱜᱮᱭᱟ ᱥᱮ ᱵᱟᱯᱮ ᱡᱚᱢ ᱯᱮ ᱮᱢᱟ ᱠᱚ ᱜᱮᱭᱟ? ᱵᱟᱝ, ᱮᱢ ᱠᱮᱠᱚ ᱜᱮᱭᱟ ᱯᱮ᱾ ᱪᱮᱫᱟᱜ ᱥᱮ ᱱᱚᱣᱟ ᱠᱷᱚᱱ ᱛᱷᱚᱲᱟ ᱥᱟᱞ ᱞᱟᱦᱟ ᱫᱚ, ᱢᱟᱱᱮ ᱛᱷᱚᱲᱟ ᱥᱟᱞ ᱫᱚ ᱵᱟᱹᱧ ᱢᱮᱱᱟ, 20-25 ᱥᱟᱞ ᱞᱟᱦᱟ ᱥᱮ ᱤᱧ ᱦᱚᱸ ᱩᱱᱟᱹᱜ ᱫᱚ ᱵᱟᱹᱧ ᱵᱟᱲᱟᱭᱟ ᱛᱤᱥ ᱠᱷᱚᱱ ᱯᱮᱱᱥᱚᱱ ᱠᱚ ᱧᱟᱢᱮᱜᱼᱟ, ᱚᱱᱟ ᱠᱷᱚᱱ ᱞᱟᱦᱟ ᱫᱚ ᱯᱮᱱᱥᱚᱱ ᱫᱚ ᱵᱟᱠᱚ ᱧᱟᱢᱮᱫ ᱛᱟᱦᱮᱸᱫ ᱦᱟᱲᱟᱢ ᱵᱩᱲᱦᱤ᱾ ᱛᱚ ᱩᱱ ᱥᱚᱢᱚᱭ ᱡᱚᱢ ᱠᱚ ᱮᱢᱟ ᱠᱚ ᱠᱟᱱ ᱛᱟᱦᱮᱱ ᱜᱮᱭᱟ᱾ ᱛᱤᱱᱟᱹᱜ ᱱᱟᱯᱟᱭ ᱠᱚ ᱛᱟᱦᱮᱸ ᱠᱟᱱᱟ ᱟᱵᱚᱨᱮᱱ ᱦᱟᱯᱲᱟᱢ ᱠᱚ, ᱡᱮ ᱟᱠᱚᱨᱮᱱ ᱜᱚ ᱵᱟᱵᱟ ᱵᱚᱸᱜᱟ ᱵᱩᱨᱩ ᱥᱚᱢᱟᱱ ᱠᱚ ᱢᱟᱱᱟᱣᱮᱫ ᱠᱚ ᱛᱟᱦᱮᱸᱫ ᱟᱨ ᱡᱚᱢ ᱠᱚ ᱮᱢᱟ ᱠᱚ ᱠᱟᱱ ᱛᱟᱦᱮᱱᱟ᱾ ᱩᱱᱠᱩ ᱴᱷᱮᱱ ᱫᱚ ᱪᱮᱫ ᱜᱮ ᱵᱟᱠᱚ ᱟᱥᱟᱜ ᱠᱟᱱ ᱛᱟᱦᱮᱱᱟ᱾ ᱩᱱᱠᱩ ᱡᱚᱢ ᱦᱚᱸᱠᱚ ᱮᱢᱟ ᱠᱚ ᱠᱟᱱ ᱛᱟᱦᱮᱸᱫ, ᱨᱟᱱ ᱦᱚᱸᱠᱚ ᱨᱟᱱ ᱦᱚᱪᱚᱭᱮᱫ ᱠᱚ ᱛᱟᱦᱮᱱᱟ᱾ ᱢᱮᱱᱠᱷᱟᱱ ᱡᱚᱠᱷᱚᱱ ᱠᱷᱚᱱ ᱥᱚᱨᱠᱟᱨᱮ ᱮᱢᱟ ᱠᱚ ᱠᱟᱱᱟ, ᱛᱚᱠᱷᱚᱱ ᱠᱷᱚᱱ ᱫᱚ ᱵᱟᱝ ᱫᱚᱵᱚ ᱨᱟᱱ ᱦᱚᱪᱚᱭᱮᱫ ᱠᱚᱣᱟ, ᱵᱟᱝ ᱫᱚ ᱡᱚᱢ ᱵᱚᱱ ᱮᱢᱟ ᱠᱚ ᱠᱟᱱᱟ᱾ ᱟᱵᱚ ᱱᱚᱣᱟ ᱪᱮᱫᱟᱜ ᱵᱟᱵᱚᱱ ᱦᱩᱫᱤᱥᱮᱜᱼᱟ? ᱟᱵᱚ ᱪᱮᱫᱟᱜ ᱵᱟᱵᱚᱱ ᱦᱩᱫᱤᱥᱮᱜᱼᱟ ᱱᱚᱣᱟ ᱡᱮ ᱤᱧ ᱡᱩᱫᱤ ᱜᱚᱜᱚᱭ ᱠᱚᱭᱤᱧ ᱠᱟᱱᱟ ᱯᱚᱭᱥᱟ, ᱛᱚ ᱤᱧ ᱡᱩᱫᱤ 2 ᱴᱟᱠᱟ ᱵᱮᱥᱤᱧ ᱮᱢᱟᱭ ᱠᱷᱟᱡ ᱦᱟᱹᱱᱤᱴᱟᱜ ᱵᱚᱭᱦᱟ ᱠᱚ ᱤᱧᱟᱹᱜ ᱫᱷᱚᱨᱚᱢ ᱦᱩᱭᱩᱜᱼᱟ᱾ ᱢᱮᱱᱠᱷᱟᱱ ᱚᱱᱟ ᱫᱚ ᱱᱤᱛ ᱫᱚ ᱵᱟᱵᱚᱱ ᱦᱩᱫᱤᱥᱮᱜᱼᱟ ᱡᱮ ᱤᱧ ᱡᱩᱫᱤ 2 ᱴᱟᱠᱟ ᱵᱮᱥᱤᱧ ᱮᱢᱟᱭ ᱠᱟᱱᱟ, ᱛᱚ ᱤᱧᱟᱹᱜ ᱯᱚᱭᱥᱟ ᱠᱷᱚᱨᱪᱟᱜ ᱠᱟᱱᱟ᱾ ᱮᱦᱚ, ᱟᱢᱟᱜ ᱯᱚᱭᱥᱟ ᱫᱚ ᱵᱟᱝ ᱠᱷᱚᱨᱪᱟᱜ ᱠᱟᱱᱟ᱾ ᱟᱢ ᱡᱟᱦᱟᱸ ᱛᱤᱱᱟᱹᱜ ᱯᱚᱭᱥᱟ ᱩᱱᱤᱢ ᱮᱢᱟᱭᱟ ᱥᱮ, ᱩᱱᱟᱹᱜ ᱜᱮ ᱯᱚᱭᱥᱟ ᱵᱟᱹᱲᱛᱤᱜ ᱛᱟᱢᱟ᱾ ᱟᱨ ᱡᱟᱦᱟᱸ ᱛᱤᱱᱟᱹᱜ ᱯᱚᱭᱥᱟ ᱩᱱᱤ ᱴᱷᱮᱱ ᱠᱚᱧᱡᱩᱥᱟ, ᱩᱱᱟᱹᱜ ᱜᱮ ᱯᱚᱭᱥᱟ ᱟᱢᱟᱜ ᱪᱟᱵᱟᱜ ᱛᱟᱢᱟ, ᱦᱟᱱᱟ ᱱᱚᱣᱟ ᱨᱮ ᱪᱟᱵᱟᱜ ᱛᱟᱢᱟ᱾ ᱟᱢ 10 ᱴᱟᱠᱟ ᱡᱩᱫᱤ ᱜᱚ ᱵᱟᱵᱟ ᱵᱟᱝ ᱮᱢ ᱠᱟᱛᱮ ᱡᱩᱫᱤ ᱚᱱᱟᱢ ᱵᱟᱧᱪᱟᱣ ᱮᱫᱟ, ᱚᱠᱟ ᱥᱮᱫ ᱪᱚ ᱚᱱᱟ 10 ᱴᱟᱠᱟ ᱟᱢᱟᱜ ᱰᱩᱵᱩᱡ ᱠᱟᱛᱮ ᱪᱟᱞᱟᱜ ᱛᱟᱢᱟ, ᱞᱚᱥᱚᱫ ᱨᱮ ᱪᱟᱵᱟᱜ ᱛᱟᱢᱟ᱾ ᱛᱚ ᱚᱱᱟ ᱠᱷᱟᱹᱛᱤᱨ ᱛᱮ ᱤᱧ ᱢᱮᱛᱟ ᱯᱮᱭᱟ ᱡᱮ ᱡᱟᱦᱟᱸ ᱛᱤᱱᱟᱹᱜ ᱜᱮ ᱢᱮᱱᱟᱜ ᱯᱮ ᱛᱟᱵᱚᱱᱟ, ᱡᱮ ᱠᱟᱹᱡ ᱦᱩᱫᱤᱥ ᱛᱟᱵᱚᱱ ᱯᱮ ᱟᱨ ᱜᱚ ᱵᱟᱵᱟ ᱡᱚᱢ ᱮᱢᱟ ᱠᱚ ᱛᱟᱵᱚᱱ ᱯᱮ, ᱟᱨ ᱚᱱᱟ ᱥᱟᱶᱛᱮ ᱩᱱᱠᱩ ᱯᱚᱭᱥᱟ ᱦᱚᱸ ᱮᱢᱟ ᱠᱚᱯᱮ, ᱩᱱᱠᱩ ᱨᱟᱱ ᱦᱚᱸ ᱨᱟᱱ ᱦᱚᱪᱚ ᱠᱚᱯᱮ᱾ ᱟᱨ ᱡᱟᱦᱟᱸ ᱠᱟᱛᱷᱟ ᱟᱯᱮ ᱱᱚᱝᱠᱟ ᱠᱚᱢᱮᱱᱴ ᱠᱟᱛᱮ ᱯᱮ ᱢᱮᱱᱟ ᱦᱟᱸᱜ ᱡᱮ ᱚᱱᱟ ᱯᱮᱱᱥᱚᱱ ᱯᱚᱭᱥᱟ ᱫᱚ ᱛᱟᱦᱞᱮ ᱠᱚ ᱪᱤᱠᱟᱹᱭᱟ? ᱮᱦᱚ, ᱯᱮᱱᱥᱚᱱ ᱯᱚᱭᱥᱟ ᱫᱚ ᱟᱠᱚ ᱴᱷᱮᱱ ᱛᱟᱦᱮᱱ ᱠᱷᱟᱡ ᱟᱠᱚᱣᱟᱜ ᱢᱚᱱᱮ ᱠᱩᱥᱤ ᱛᱟᱦᱮᱱᱟ᱾ ᱟᱢ ᱫᱚ ᱥᱚᱵ ᱥᱚᱢᱚᱭ ᱫᱚ ᱩᱱᱤ ᱫᱚ ᱵᱟᱢ ᱯᱟᱸᱡᱟ ᱵᱟᱲᱟᱭᱮᱫᱮ ᱠᱟᱱᱟ᱾ ᱟᱢ ᱢᱟ ᱠᱟᱹᱢᱤᱢ ᱪᱟᱞᱟᱣ ᱠᱟᱱᱟ, ᱟᱢᱨᱮᱱ ᱵᱟᱹᱦᱩ ᱠᱷᱮᱛ ᱮ ᱪᱟᱞᱟᱣ ᱠᱟᱱᱟ, ᱩᱱ ᱥᱚᱢᱚᱭ ᱡᱩᱫᱤ ᱩᱱᱤ ᱨᱮᱸᱜᱮᱡ ᱠᱮᱫᱮᱭᱟ ᱥᱮ ᱩᱱ ᱥᱚᱢᱚᱭ ᱡᱩᱫᱤ ᱡᱟᱦᱟᱱᱟᱜ ᱫᱚᱨᱠᱟᱨ ᱯᱟᱲᱟᱣ ᱟᱫᱮᱭᱟ, ᱛᱚ ᱩᱱ ᱥᱚᱢᱚᱭ ᱫᱚ ᱩᱱᱤ ᱚᱱᱟ ᱯᱚᱭᱥᱟ ᱛᱮ ᱡᱟᱦᱟᱱᱟᱜ ᱫᱚᱠᱟᱱ ᱠᱷᱚᱱ ᱦᱟᱛᱟᱣ ᱟᱹᱜᱩ ᱠᱟᱛᱮ ᱚᱸᱰᱮ ᱡᱟᱦᱟᱱᱟᱜ ᱡᱚᱢ ᱫᱟᱲᱮᱭᱟᱜᱼᱟ, ᱥᱮ ᱚᱱᱟ ᱦᱚᱸ ᱠᱟᱱ ᱜᱮᱭᱟ, ᱥᱮ ᱩᱱᱤ ᱯᱮᱲᱟ ᱚᱲᱟᱜ ᱪᱟᱞᱟᱜ ᱥᱟᱱᱟᱭᱮᱭᱟ, ᱩᱱᱠᱩ ᱩᱱ ᱥᱚᱢᱚᱭ ᱢᱚᱱ ᱠᱩᱥᱤ ᱡᱟᱦᱟᱱᱟᱜ ᱦᱟᱛᱟᱣ ᱠᱟᱛᱮ ᱤᱫᱤ ᱫᱟᱲᱮᱭᱟᱜᱼᱟ, ᱡᱟᱦᱟᱸᱭ ᱤᱫᱤ ᱫᱟᱲᱮᱭᱟᱠᱚᱣᱟ᱾ ᱛᱚ ᱚᱱᱟ ᱞᱟᱹᱜᱤᱫ ᱠᱟᱱᱟ ᱚᱱᱟ ᱯᱮᱱᱥᱚᱱ ᱯᱚᱭᱥᱟ ᱫᱚ᱾ ᱯᱮᱱᱥᱚᱱ ᱯᱚᱭᱥᱟ ᱫᱚ ᱱᱚᱣᱟ ᱫᱚ ᱵᱟᱝ ᱠᱟᱱᱟ ᱡᱮ ᱟᱢᱮ ᱮᱢᱟᱢᱟ ᱟᱨ ᱟᱢ ᱦᱟᱱᱟ ᱱᱟᱣᱟᱢ ᱦᱟᱛᱟᱣ ᱢᱟ᱾ ᱚᱱᱟᱛᱮ ᱯᱮᱱᱥᱚᱱ ᱯᱚᱭᱥᱟ ᱫᱚ ᱵᱟᱵᱚᱱ ᱦᱟᱛᱟᱣ ᱛᱟᱠᱚ ᱢᱟ ᱚᱠᱚᱭᱟᱜ ᱜᱮ᱾ ᱱᱚᱣᱟ ᱤᱧ ᱟᱯᱮ ᱴᱷᱮᱱ ᱟᱨᱫᱟᱥ ᱤᱧ ᱫᱚᱦᱚᱭᱟ, ᱡᱟᱦᱟᱸ ᱛᱤᱱᱟᱹᱜ ᱜᱮ ᱫᱤᱥᱚᱢ ᱦᱚᱲ ᱢᱮᱱᱟᱜ ᱯᱮᱭᱟ, ᱡᱮ ᱯᱮᱱᱥᱚᱱ ᱯᱚᱭᱥᱟ ᱩᱱᱠᱩ ᱠᱚ ᱧᱟᱢᱟ, ᱩᱱᱠᱩ ᱟᱠᱚᱣᱟᱜ ᱯᱚᱠᱮᱴ ᱨᱮᱠᱚ ᱫᱚᱦᱚ ᱦᱚᱪᱚᱱᱟ, ᱟᱨ ᱡᱟᱦᱟᱸ ᱢᱚᱱ ᱢᱚᱨᱡᱤ ᱩᱱᱠᱩ ᱚᱱᱟ ᱠᱚ ᱩᱰᱩᱠ ᱦᱚᱪᱚᱱᱟ᱾ ᱟᱯᱮ ᱡᱚᱢ ᱮᱢᱟ ᱠᱚ ᱛᱟᱵᱚᱱ ᱯᱮ, ᱟᱨ ᱚᱱᱟ ᱥᱟᱶᱛᱮ ᱡᱟᱦᱟᱸ ᱠᱤᱪᱨᱤᱡ ᱠᱷᱟᱹᱰᱩᱣᱟᱹᱜ ᱦᱚᱸ ᱩᱱᱠᱩ ᱠᱤᱨᱤᱧ ᱟᱠᱚ ᱯᱮ, ᱥᱮ ᱟᱨ ᱚᱱᱟ ᱥᱟᱶᱛᱮ ᱟᱨ ᱡᱟᱦᱟᱸ ᱛᱤᱱᱟᱹᱜ ᱜᱮ ᱩᱱᱠᱩ ᱨᱟᱱ ᱢᱩᱨᱜᱟᱹᱱ ᱨᱮ ᱠᱷᱚᱨᱪᱟ, ᱚᱱᱟ ᱦᱚᱸ ᱮᱢᱟ ᱠᱚ ᱛᱟᱵᱚᱱ ᱯᱮ᱾ ᱡᱩᱫᱤ ᱱᱚᱝᱠᱟ ᱡᱩᱫᱤ ᱵᱟᱵᱚᱱ ᱠᱟᱹᱢᱤᱭᱟ, ᱛᱚ ᱟᱹᱰᱤ ᱢᱟᱨᱟᱝ ᱯᱟᱯ ᱵᱚᱱ ᱦᱟᱹᱨ ᱡᱚᱝ ᱠᱟᱱᱟ ᱵᱚᱭᱦᱟ, ᱯᱟᱯ ᱵᱚᱱ ᱦᱟᱹᱨ ᱡᱚᱝ ᱠᱟᱱᱟ᱾ ᱡᱟᱦᱟᱸ ᱛᱤᱱᱟᱹᱜ ᱜᱮ ᱯᱮ ᱯᱩᱱ ᱵᱚᱭᱦᱟ ᱢᱮᱱᱟᱜ ᱯᱮᱭᱟ, ᱚᱸᱰᱮ ᱢᱟ ᱱᱚᱝᱠᱟ ᱦᱩᱭᱩᱜ ᱪᱮ, ᱜᱚ ᱵᱟᱵᱟ ᱫᱚ ᱱᱚᱣᱟ ᱤᱭᱟᱹᱛᱮ ᱞᱟᱦᱟ ᱫᱚ ᱟᱭᱢᱟ ᱵᱚᱭᱦᱟ ᱠᱚ ᱱᱚᱝᱠᱟ ᱠᱚ ᱡᱚᱱᱚᱢᱮᱫ ᱠᱚ ᱛᱟᱦᱮᱱᱟ, ᱟᱭᱢᱟ ᱜᱤᱫᱽᱨᱟᱹ ᱫᱚ ᱱᱚᱣᱟ ᱠᱷᱟᱹᱛᱤᱨ ᱛᱮ ᱩᱱᱠᱩ ᱠᱚ ᱢᱮᱱᱮᱫ ᱛᱟᱦᱮᱱᱟ, "ᱤᱧ ᱨᱮᱱ ᱫᱚ ᱡᱟᱹᱥᱛᱤ ᱜᱤᱫᱽᱨᱟᱹ ᱦᱩᱭᱩᱜ ᱫᱚᱨᱠᱟᱨ, ᱡᱮ ᱯᱟᱸᱪᱴᱤ ᱜᱤᱫᱽᱨᱟᱹ, ᱡᱮ ᱢᱤᱫᱴᱮᱱ ᱡᱩᱫᱤ ᱵᱟᱭ ᱧᱮᱞᱮᱧ ᱠᱟᱱᱟ, ᱛᱚ ᱦᱟᱹᱱᱤᱭ ᱧᱮᱞᱮᱧᱟ ᱦᱟᱸᱜ", ᱱᱚᱣᱟ ᱠᱚ ᱢᱮᱱᱮᱫ ᱛᱟᱦᱮᱸᱫ᱾ ᱢᱮᱱᱠᱷᱟᱱ ᱱᱤᱛ ᱢᱟ ᱚᱱᱟ ᱢᱟ ᱵᱟᱝ ᱦᱩᱭᱩᱜ ᱠᱟᱱ, ᱡᱮ ᱟᱭᱢᱟ ᱜᱤᱫᱽᱨᱟᱹ ᱠᱚ ᱦᱩᱭᱩᱜ ᱠᱟᱱ ᱠᱷᱟᱡ ᱩᱱᱠᱩ ᱛᱟᱞᱟ ᱨᱮᱠᱚ ᱛᱟᱯᱟᱢ ᱠᱟᱱᱟ, ᱡᱮ ᱟᱢ ᱡᱚᱢ ᱮᱢᱟᱭ ᱢᱮ, ᱤᱧ ᱫᱚ ᱵᱟᱹᱧ ᱮᱢᱟᱭᱟ᱾ ᱮᱦᱚ, ᱱᱚᱝᱠᱟ ᱠᱟᱛᱮ ᱫᱚ ᱵᱟᱝ ᱦᱩᱭᱩᱜᱼᱟ᱾ ᱟᱵᱚ ᱟᱹᱰᱤ ᱢᱟᱨᱟᱝ ᱯᱟᱯ ᱞᱟᱜᱟᱣ ᱵᱚᱱᱟ᱾ ᱟᱵᱚ ᱫᱚ ᱵᱮᱥᱤ ᱵᱚᱭᱦᱟ ᱵᱚᱱ ᱛᱟᱦᱮᱱᱟ, ᱵᱚᱨᱚᱝ ᱫᱚᱢᱮ ᱵᱚᱱ ᱮᱢᱟ ᱠᱚᱢᱟ᱾ ᱤᱧ 10 ᱴᱟᱠᱟᱧ ᱮᱢᱟ, ᱚᱱᱟ ᱠᱚᱢᱯᱤᱴᱤᱥᱚᱱ ᱟᱵᱚ ᱛᱟᱞᱟᱨᱮ ᱦᱩᱭᱩᱜ ᱢᱟ, ᱫᱷᱚᱨᱚᱢ ᱨᱮᱱᱟᱜ ᱠᱚᱢᱯᱤᱴᱤᱥᱚᱱ ᱦᱩᱭᱩᱜ ᱢᱟ᱾ ᱱᱚᱣᱟ ᱜᱮ ᱟᱥᱚᱞ ᱫᱷᱚᱨᱚᱢ ᱠᱟᱱᱟ᱾ ᱦᱟᱸᱰᱮᱢ ᱪᱟᱞᱟᱜᱼᱟ, ᱦᱟᱱᱟ ᱪᱮᱫ ᱠᱚ ᱵᱩᱨᱩᱢ ᱪᱟᱞᱟᱜᱼᱟ, ᱚᱱᱟ ᱠᱷᱚᱱ ᱢᱟᱨᱟᱝ ᱫᱷᱚᱨᱚᱢ ᱫᱚ ᱠᱟᱱᱟ ᱜᱚ ᱵᱟᱵᱟ ᱥᱮᱵᱟ᱾ ᱡᱟᱦᱟᱸ ᱛᱤᱱᱟᱹᱜ ᱟᱯᱮ ᱵᱟᱵᱟ ᱫᱷᱟᱢ ᱯᱮ ᱪᱟᱞᱟᱜ ᱠᱟᱱᱟ, ᱮᱴᱟᱜ ᱫᱷᱚᱨᱚᱢ ᱥᱛᱷᱟᱱ ᱦᱚᱸᱯᱮ ᱪᱟᱞᱟᱜ ᱠᱟᱱ ᱛᱟᱵᱚᱱᱟ, ᱚᱸᱰᱮ ᱫᱚ ᱠᱚᱢᱯᱤᱴᱤᱥᱚᱱ ᱟᱯᱮᱭᱟᱜ ᱦᱩᱭᱩᱜ ᱠᱟᱱᱟ᱾ ᱮᱭᱟ, ᱟᱢ ᱫᱚ ᱛᱤᱱᱟᱹᱜ ᱮᱢ ᱮᱢ ᱠᱮᱭᱟ? ᱤᱧ ᱫᱚ 100 ᱴᱟᱠᱟᱧ ᱮᱢ ᱠᱮᱭᱟ, ᱛᱚᱵᱮ ᱤᱧ ᱫᱚ 200 ᱴᱟᱠᱟᱧ ᱮᱢᱟ᱾ ᱦᱟᱹᱱᱤ ᱢᱮᱱᱟ, ᱤᱧ ᱫᱚ 500 ᱴᱟᱠᱟᱧ ᱮᱢᱟ᱾ ᱚᱱᱟ ᱫᱚ ᱩᱱᱟᱹᱜ ᱫᱷᱚᱨᱚᱢ ᱫᱚ ᱵᱟᱝ ᱠᱟᱱᱟ᱾ ᱚᱱᱟ ᱠᱷᱚᱱ ᱟᱥᱚᱞ ᱫᱷᱚᱨᱚᱢ ᱫᱚ ᱠᱟᱱᱟ ᱜᱚ ᱵᱟᱵᱟ ᱴᱷᱮᱡ᱾ ᱜᱚ ᱵᱟᱵᱟ ᱴᱷᱮᱡ ᱯᱚᱭᱥᱟ ᱮᱢ ᱨᱮ ᱴᱮᱱᱥᱚᱱ ᱫᱚᱦᱚᱭ ᱢᱮ, ᱯᱚᱭᱥᱟ ᱠᱚᱭ ᱨᱮᱫᱚ ᱴᱮᱱᱥᱚᱱ ᱫᱚ ᱟᱞᱚᱢ ᱫᱚᱦᱚᱭᱟ᱾ ᱯᱚᱭᱥᱟ ᱠᱚᱭ ᱨᱮᱫᱚ ᱡᱤᱫ ᱫᱚ ᱟᱞᱚᱢ ᱫᱚᱦᱚᱭᱟ ᱡᱮ ᱜᱚ ᱵᱟᱵᱟ ᱩᱱᱤ 10 ᱴᱟᱠᱟᱭ ᱠᱚᱭ ᱠᱮᱫᱮ ᱠᱷᱟᱡ ᱤᱧ ᱫᱚ 20 ᱴᱟᱠᱟᱧ ᱠᱚᱭᱟ, ᱩᱱᱤ 20 ᱴᱟᱠᱟᱭ ᱠᱚᱭ ᱠᱮᱫᱮ ᱠᱷᱟᱡ ᱤᱧ ᱫᱚ 30 ᱴᱟᱠᱟᱧ ᱠᱚᱭᱟ᱾ ᱟᱢ ᱱᱚᱣᱟ ᱢᱮᱱ ᱢᱮ ᱡᱮ ᱜᱚ ᱵᱟᱵᱟ ᱩᱱᱤ ᱡᱩᱫᱤ 10 ᱴᱟᱠᱟᱭ ᱮᱢᱟᱫᱮᱭᱟ, ᱤᱧ 20 ᱴᱟᱠᱟᱧ ᱮᱢᱟᱭᱟ, ᱩᱱᱤ ᱡᱩᱫᱤ 20 ᱴᱟᱠᱟᱭ ᱮᱢᱟᱫᱮᱭᱟ, ᱛᱚ ᱤᱧ 30 ᱴᱟᱠᱟᱧ ᱮᱢᱟᱭᱟ, ᱩᱱᱤ ᱡᱩᱫᱤ 30 ᱴᱟᱠᱟᱭ ᱮᱢᱟᱭᱟ, ᱤᱧ ᱫᱚ 500 ᱴᱟᱠᱟᱧ ᱮᱢᱟᱭᱟ, ᱛᱟᱠᱤ ᱜᱚ ᱵᱟᱵᱟ ᱠᱩᱥᱤ ᱠᱚ ᱛᱟᱦᱮᱱ ᱟᱨ ᱜᱚ ᱵᱟᱵᱟ ᱠᱩᱥᱤ ᱠᱟᱛᱮ ᱟᱵᱚ ᱟᱥᱤᱨᱵᱟᱫᱽ ᱠᱚ ᱮᱢᱟ ᱵᱚᱱ᱾ ᱪᱮᱫᱟᱜ ᱥᱮ ᱢᱮᱱᱟᱠᱚ ᱡᱮ ᱱᱚᱣᱟ ᱫᱷᱟᱹᱨᱛᱤ ᱨᱮ ᱡᱩᱫᱤ ᱯᱟᱹᱦᱤᱞ ᱡᱩᱫᱤ ᱡᱟᱦᱟᱸᱭ ᱵᱷᱚᱜᱚᱵᱟᱱ ᱢᱮᱱᱟᱜ ᱠᱚᱣᱟ, ᱡᱮ ᱯᱟᱹᱦᱤᱞ ᱡᱩᱫᱤ ᱡᱟᱦᱟᱸᱭ ᱵᱚᱸᱜᱟ ᱵᱩᱨᱩ ᱢᱮᱱᱟᱜ ᱠᱚᱣᱟ, ᱩᱱᱠᱩ ᱫᱚ ᱜᱚ ᱵᱟᱵᱟ ᱠᱟᱱᱟ ᱠᱚ᱾ ᱚᱱᱟ ᱤᱭᱟᱹᱛᱮ ᱡᱟᱦᱟᱸ ᱛᱤᱱᱟᱹᱜ ᱜᱮ ᱚᱱᱠᱟ ᱯᱮ ᱦᱩᱫᱤᱥᱮᱫ ᱛᱟᱵᱚᱱᱟ, ᱡᱟᱦᱟᱸ ᱛᱤᱱᱟᱹᱜ ᱜᱮ ᱱᱤᱛᱚᱜ ᱥᱟᱱᱟᱢ ᱯᱚᱨᱤᱵᱟᱨ ᱨᱮᱜᱮ ᱱᱚᱝᱠᱟ ᱮᱠᱥᱟᱨᱤᱧ ᱧᱮᱞᱮᱜᱼᱟ, ᱵᱟᱹᱦᱩ ᱠᱩᱲᱤ ᱦᱚᱸ ᱡᱮ ᱜᱚ ᱵᱟᱵᱟ ᱴᱷᱮᱡ ᱠᱚ ᱠᱷᱚᱡᱚᱜᱼᱟ ᱡᱮ ᱫᱮᱱ ᱚᱱᱟ ᱯᱮᱱᱥᱚᱱ ᱯᱚᱭᱥᱟ ᱤᱢᱟᱹᱧ ᱢᱮ, ᱛᱚᱵᱮ ᱛᱚ ᱡᱚᱢᱤᱧ ᱮᱢᱟᱢᱟ᱾ ᱛᱟᱦᱞᱮ ᱟᱢ ᱦᱚᱸ ᱚᱱᱠᱟ ᱠᱚ ᱢᱮᱛᱟᱢᱟ, ᱟᱢᱨᱮᱱ ᱜᱤᱫᱽᱨᱟᱹ ᱚᱱᱠᱟ ᱠᱚ ᱢᱮᱛᱟᱢᱟ ᱡᱮ ᱮ ᱜᱚ ᱫᱮᱱ ᱯᱚᱭᱥᱟ ᱤᱢᱟᱹᱧ ᱢᱮ, ᱛᱚᱵᱮ ᱡᱚᱢᱤᱧ ᱮᱢᱟᱢᱟ᱾ ᱪᱮᱫ ᱱᱚᱣᱟ ᱫᱚ ᱦᱳᱴᱮᱞ ᱨᱮᱠᱚ ᱡᱚᱢ ᱫᱟ ᱜᱚ ᱵᱟᱵᱟ? ᱥᱮ ᱟᱠᱚ ᱡᱟᱦᱟᱸ ᱠᱚ ᱥᱮᱫᱟᱭ ᱠᱷᱚᱱ ᱠᱚ ᱠᱟᱹᱢᱤ ᱠᱟᱛᱮ ᱠᱚ ᱟᱨᱡᱟᱣ ᱟᱠᱟᱫ ᱟᱨ ᱟᱯᱮ ᱠᱚ ᱦᱟᱨᱟ ᱟᱠᱟᱫ ᱯᱮᱭᱟ, ᱚᱱᱟ ᱨᱮᱱᱟᱜ ᱯᱷᱚᱞ ᱠᱚ ᱠᱷᱚᱡᱚᱜ ᱠᱟᱱᱟ᱾ ᱮᱦᱚ, ᱚᱱᱟ ᱨᱮᱱᱟᱜ ᱯᱷᱚᱞ ᱠᱚ ᱠᱷᱚᱡᱚᱜ ᱠᱟᱱᱟ᱾ ᱟᱨ ᱟᱢ ᱡᱩᱫᱤ ᱱᱤᱛ ᱩᱱᱤ ᱥᱟᱞᱟᱜ ᱚᱱᱠᱟᱢ ᱵᱮᱵᱚᱦᱟᱨ ᱫᱟ ᱥᱮ, ᱛᱚ ᱟᱢ ᱥᱟᱞᱟᱜ ᱦᱚᱸ ᱟᱢᱨᱮᱱ ᱜᱤᱫᱽᱨᱟᱹ ᱚᱱᱠᱟ ᱠᱚ ᱵᱮᱵᱚᱦᱟᱨᱟ᱾ ᱛᱚᱵᱮ ᱴᱷᱤᱠ ᱜᱮᱭᱟ, ᱱᱚᱜᱼᱚᱭ ᱟᱹᱰᱤ ᱜᱟᱱ ᱠᱟᱛᱷᱟᱧ ᱞᱟᱹᱭ ᱠᱮᱫ ᱛᱟᱵᱚᱱᱟ, ᱯᱟᱞᱮ ᱢᱤᱫ ᱵᱟᱨ ᱠᱟᱛᱷᱟ ᱛᱟᱞᱟᱨᱮ ᱵᱷᱩᱞ ᱦᱚᱸ ᱦᱩᱭ ᱟᱠᱟᱱ ᱠᱷᱟᱱ ᱚᱱᱟ ᱯᱮ ᱤᱠᱟᱹ ᱠᱟᱹᱧᱟ᱾ ᱢᱟ ᱥᱟᱱᱟᱢ ᱠᱚ ᱡᱚᱦᱟᱨ᱾